ᱞᱟᱸᱫᱚ ᱜᱚ, ᱞᱟᱸᱫᱚ, ᱞᱟᱸᱫᱚ, ᱯᱷᱩᱴᱩᱪᱷᱤ᱾ No, no. ᱦᱟᱭ, ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱱᱟᱦᱟᱜ ᱤᱧ ᱫᱮᱠᱷᱟᱣ ᱯᱮ ᱛᱟᱵᱚᱣᱟ ᱫᱟᱢᱚᱱᱡᱩᱲᱤ ᱠᱳᱨᱟᱯᱩᱴ ᱨᱮᱱᱟᱜ ᱡᱟᱦᱟᱸ ᱱᱟᱦᱟᱜ ᱜᱟᱞᱤᱜᱚᱵᱫᱟᱨ ᱣᱟᱴᱟᱨᱯᱷᱚᱞ, ᱚᱱᱟ ᱣᱟᱴᱟᱨᱯᱷᱚᱞ ᱱᱟᱦᱟᱜ ᱤᱧ ᱫᱮᱠᱷᱟᱣ ᱯᱮ ᱛᱟᱵᱚᱣᱟ᱾ ᱟᱨ ᱚᱱᱟ ᱣᱟᱴᱟᱨᱯᱷᱚᱞ ᱨᱮ ᱱᱟᱦᱟᱜ ᱟᱸᱡᱚᱢ ᱟᱠᱟᱱ ᱠᱟᱛᱷᱟ ᱞᱮᱠᱟᱛᱮ ᱱᱟᱦᱟᱜ ᱡᱮ ᱚᱸᱰᱮ ᱦᱚᱲ ᱟᱹᱰᱤᱜᱟᱱ ᱠᱚ ᱜᱚᱡ ᱟᱠᱟᱱᱟ ᱟᱨ ᱠᱤᱪᱷᱩ ᱜᱟᱱ ᱫᱚᱠᱚ ᱧᱟᱢ ᱟᱠᱟᱱᱟ ᱟᱨ ᱠᱤᱪᱷᱩ ᱜᱟᱱ ᱫᱚ ᱵᱟᱠᱚ ᱧᱟᱢ ᱟᱠᱟᱱᱟ᱾ ᱛᱚ ᱪᱮᱫ ᱠᱟᱱᱟ ᱱᱟᱦᱟᱜ ᱱᱚᱣᱟ ᱨᱮᱱᱟᱜ ᱨᱚᱦᱚᱥᱥᱚ? ᱫᱮᱞᱟ ᱱᱚᱣᱟ ᱵᱷᱤᱰᱤᱭᱳ ᱵᱚᱱ ᱧᱮᱞ ᱞᱮᱠᱷᱟᱱ ᱵᱚᱱ ᱵᱟᱰᱟᱭ ᱧᱟᱢ ᱫᱟᱲᱮᱭᱟᱜᱼᱟ᱾ ᱛᱚᱵᱮ ᱫᱮᱞᱟ ᱵᱚᱱ ᱢᱟᱲᱟᱝ ᱵᱷᱤᱰᱤᱭᱳ ᱵᱚᱱ ᱧᱮᱞ ᱩᱛᱟᱹᱨ ᱠᱟᱜ ᱜᱮ᱾ ᱪᱟᱞᱟᱜ ᱱᱟᱜ ᱜᱟᱹᱞᱤ ᱜᱟᱵᱫᱟᱨ, ᱜᱟᱹᱞᱤ ᱜᱟᱵᱫᱟᱨ ᱛᱮ᱾ ᱜᱟᱹᱞᱤ ᱜᱟᱵᱫᱟᱨ? ᱜᱟᱹᱞᱤ ᱜᱟᱵᱫᱟᱨ᱾ ᱚᱱᱟ ᱫᱚ ᱚᱠᱟ ᱴᱷᱮᱱ? ᱚᱱᱟ ᱫᱚ ᱱᱚᱰᱮ ᱠᱷᱚᱱ ᱦᱟᱱᱟ ᱵᱩᱨᱩ ᱯᱟᱨᱚᱢ ᱦᱟᱱᱟ ᱯᱟᱥᱴᱟ᱾ ᱚ, ᱦᱟᱱᱛᱮ ᱵᱚᱱ ᱪᱟᱞᱟᱣ ᱧᱚᱜᱚᱜᱼᱟ? ᱦᱳᱭ, ᱚᱱᱟ ᱵᱚᱨᱮ ᱯᱟᱱᱤ ᱞᱮᱠᱟᱱ ᱡᱟᱭᱜᱟ᱾ ᱟᱪᱪᱷᱟ, ᱟᱪᱪᱷᱟ᱾ ᱚᱸᱰᱮ᱾ ᱚᱱᱟ ᱠᱚ ᱱᱟᱦᱟᱜ ᱤᱧ ᱫᱮᱠᱷᱟᱣ ᱟᱯᱮ ᱛᱟᱵᱚᱣᱟ, ᱠᱚᱱᱴᱤᱱᱤᱭᱩ ᱛᱟᱦᱮᱱ ᱛᱟᱵᱚᱱ ᱯᱮ᱾ ᱟᱫᱚ ᱵᱩᱨᱩ ᱠᱷᱚᱱᱟᱜ ᱞᱟᱛᱟᱨ ᱞᱮ ᱟᱬᱜᱚ ᱟᱠᱟᱱᱟ᱾ ᱱᱚᱣᱟ ᱫᱚ ᱱᱟᱦᱟᱜ ᱢᱮᱱ ᱜᱮᱴ ᱠᱟᱱᱟ ᱱᱟᱦᱟᱜ, ᱱᱚᱣᱟ ᱫᱮᱣᱢᱟᱲᱤ ᱵᱩᱨᱩ ᱨᱮᱱᱟᱜ ᱢᱮᱱ ᱜᱮᱴ᱾ ᱟᱫᱚ ᱱᱚᱰᱮ ᱠᱷᱚᱱᱟᱜ ᱱᱟᱦᱟᱜ ᱡᱟᱦᱟᱱᱟᱜ ᱜᱚᱞᱤ ᱜᱚᱵᱫᱟᱨ ᱥᱮ ᱪᱮᱫ ᱱᱟᱦᱟᱜ ᱠᱚ ᱞᱟᱹᱭᱮᱜᱼᱟ, ᱚᱱᱟ ᱫᱚ ᱱᱟᱦᱟᱜ ᱚᱠᱟ ᱥᱮᱫ? ᱦᱮᱸ? ᱜᱟᱹᱞᱤ ᱜᱟᱵᱫᱚᱨ᱾ ᱜᱟᱹᱞᱤ? ᱦᱳᱭ, ᱜᱟᱹᱞᱤ ᱜᱟᱵᱫᱚᱨ, ᱜᱟᱹᱞᱤ ᱜᱟᱵᱫᱚᱨ᱾ ᱜᱟᱹᱞᱤ ᱜᱟᱵᱫᱚᱨ, ᱜᱟᱹᱞᱤ ᱜᱟᱵᱫᱚᱨ᱾ ᱜᱟᱹᱞᱤ ᱜᱟᱵᱫᱚᱨ ᱱᱟᱦᱟᱜ ᱞᱮ ᱪᱟᱞᱟᱜᱼᱟ᱾ ᱟᱫᱚ ᱣᱟᱴᱟᱨᱯᱷᱚᱞ᱾ ᱜᱟᱹᱞᱤ ᱜᱟᱵᱫᱚᱨ ᱣᱟᱴᱟᱨᱯᱷᱚᱞ ᱞᱮ ᱪᱟᱞᱟᱜᱼᱟ᱾ ᱟᱫᱚ ᱠᱤᱪᱷᱩ ᱰᱨᱟᱭᱵᱷᱟᱨ ᱱᱟᱦᱟᱜ ᱵᱟᱠᱚ ᱧᱮᱞ ᱟᱠᱟᱫ, ᱚᱱᱟ ᱠᱷᱟᱹᱛᱤᱨ ᱱᱟᱦᱟᱜ ᱞᱮ ᱣᱮᱴ ᱟᱠᱟᱫ ᱠᱚᱣᱟ ᱱᱚᱰᱮ᱾ ᱟᱨ ᱱᱚᱰᱮ ᱠᱷᱚᱱᱟᱜ ᱱᱟᱦᱟᱜ ᱵᱷᱤᱭᱩ ᱵᱚᱱ ᱧᱮᱞᱟ᱾ ᱱᱚᱜᱼᱚ ᱱᱟ ᱫᱷᱟᱨᱮ ᱯᱩᱨᱟᱹ ᱵᱩᱨᱩ ᱥᱟᱞᱟᱜ ᱨᱟᱦᱞᱟ᱾ ᱱᱚᱣᱟ ᱫᱚ ᱫᱮᱣᱢᱟᱲᱤ ᱯᱚᱨᱵᱚᱛ ᱵᱚᱞᱚᱱ ᱞᱟᱹᱜᱤᱫ ᱢᱮᱱ ᱜᱮᱴ᱾ ᱟᱨ ᱱᱚᱰᱮ ᱜᱮ ᱱᱟᱦᱟᱜ ᱫᱮᱣᱢᱟᱲᱤ, ᱫᱮᱣᱢᱟᱲᱤ ᱫᱚ ᱱᱟᱦᱟᱜ ᱞᱮᱸᱜᱟ ᱥᱮᱱ ᱪᱟᱞᱟᱣ ᱦᱩᱭᱩᱜᱼᱟ᱾ ᱟᱨ ᱢᱮᱱᱟᱜᱼᱟ ᱠᱚᱴᱤᱭᱟ, ᱠᱚᱴᱤᱭᱟ ᱫᱚ ᱡᱚᱡᱚᱢ ᱥᱮᱱ 9 ᱠᱤᱞᱳᱢᱤᱴᱟᱨ᱾ ᱟᱨ ᱨᱚᱛᱷᱤᱵᱟᱲᱤ ᱣᱟᱴᱟᱨᱯᱷᱚᱞ, ᱚᱱᱟ ᱦᱚᱸ 9 ᱠᱤᱞᱳᱢᱤᱴᱟᱨ ᱡᱚᱡᱚᱢ ᱥᱮᱱ᱾ ᱟᱨ ᱱᱚᱰᱮ ᱱᱟᱦᱟᱜ ᱱᱚᱜᱼᱚ ᱱᱚᱝᱠᱟ ᱠᱚ ᱵᱮᱱᱟᱣ ᱟᱠᱟᱫᱼᱟ ᱜᱟᱹᱞᱤᱜᱚᱵᱫᱚᱨ ᱣᱟᱴᱟᱨᱯᱷᱚᱞ, ᱚᱱᱟ ᱧᱮᱞ ᱱᱟᱦᱟᱜ ᱱᱚᱜᱼᱚ ᱱᱟ ᱦᱚᱨ ᱛᱮᱞᱮ ᱪᱟᱞᱟᱜᱼᱟ ᱚᱱᱠᱟᱛᱮ᱾ ᱞᱮ ᱟᱹᱪᱩᱨᱮᱱᱟ᱾ ᱨᱮᱫᱚ ᱯᱩᱨᱟᱹ ᱦᱩᱲᱩ ᱠᱚ ᱪᱟᱥ ᱟᱠᱟᱫ, ᱯᱩᱨᱟᱹ ᱨᱚᱦᱚᱭ ᱠᱚ ᱪᱟᱹᱞᱩ ᱟᱠᱟᱫ ᱠᱤᱪᱷᱩ ᱫᱚ, ᱟᱨ ᱠᱤᱪᱷᱩ ᱫᱚᱠᱚ ᱨᱚᱦᱚᱭ ᱯᱩᱨᱟᱹᱣ ᱜᱚᱫ ᱟᱠᱟᱫᱼᱟ᱾ ᱟᱨ ᱟᱵᱚ ᱥᱮᱱ ᱢᱟ ᱫᱟᱜ ᱜᱮ ᱟᱹᱣᱨᱤ ᱦᱤᱡᱩᱜᱼᱟ᱾ ᱥᱮᱴᱮᱨ ᱩᱛᱟᱹᱨ ᱠᱮᱜᱼᱟ ᱵᱚᱱ ᱜᱟᱹᱞᱤ ᱜᱚᱵᱫᱚᱨ᱾ ᱜᱮᱴ ᱨᱮᱠᱚ ᱵᱚᱱᱫ ᱟᱠᱟᱫᱼᱟ᱾ ᱯᱷᱟᱭᱱᱟᱞᱤ ᱱᱟᱦᱟᱜ ᱚᱱᱟ ᱡᱟᱭᱜᱟ ᱞᱮ ᱥᱮᱴᱮᱨ ᱟᱠᱟᱱᱟ, ᱡᱟᱦᱟᱸ ᱡᱟᱭᱜᱟ ᱱᱟᱦᱟᱜ ᱟᱞᱮ ᱴᱟᱨᱜᱮᱴ ᱠᱟᱛᱮ ᱞᱮ ᱦᱮᱡ ᱞᱮᱱᱟ᱾ ᱱᱚᱣᱟ ᱡᱟᱭᱜᱟ ᱫᱚ ᱦᱩᱭᱩᱜ ᱠᱟᱱᱟ ᱜᱟᱹᱞᱤ ᱜᱟᱵᱫᱟᱨ, ᱜᱟᱹᱞᱤ ᱜᱟᱵᱫᱟᱨ, ᱜᱟᱹᱞᱤ ᱜᱟᱵᱫᱟᱨ ᱥᱮ ᱜᱟᱹᱞᱤ ᱜᱟᱵᱫᱟᱨ, ᱱᱚᱣᱟ ᱜᱮ ᱵᱟᱹᱧ ᱯᱩᱥᱴᱟᱹᱣ ᱫᱟᱲᱮᱭᱟᱜ ᱠᱟᱱᱟ ᱪᱮ᱾ ᱜᱟᱹᱞᱤ ᱜᱟᱵᱫᱟᱨ ᱦᱟᱸᱰᱮ ᱥᱟᱺᱜᱤᱧ ᱨᱮ ᱧᱮᱞᱚᱜ ᱠᱟᱱᱟ, ᱦᱚᱭᱛᱳ ᱣᱟᱭᱤᱰ ᱮᱝᱜᱮᱞ ᱛᱮ ᱱᱟᱦᱟᱜ ᱵᱟᱝ ᱧᱮᱞ ᱴᱷᱤᱠᱟᱹᱜ ᱠᱟᱱᱟ᱾ ᱛᱚ ᱫᱮᱞᱟ ᱟᱫᱚ ᱱᱤᱛᱚᱜ ᱫᱚ ᱵᱮᱥ ᱞᱮᱠᱟ ᱯᱩᱥᱴᱟᱹᱣ ᱥᱟᱺᱦᱤᱡ ᱤᱧ ᱫᱮᱠᱷᱟᱣ ᱟᱯᱮ ᱛᱟᱵᱚᱣᱟ᱾ ᱱᱚᱰᱮ ᱱᱟᱦᱟᱜ ᱠᱚ ᱚᱞ ᱟᱠᱟᱫᱼᱟ ᱵᱤᱯᱚᱫ ᱥᱚᱝᱠᱩᱲ ᱚᱧᱪᱚᱲ ᱵᱤᱯᱚᱫ, ᱢᱟᱱᱮ ᱱᱟᱦᱟᱜ ᱱᱚᱛᱮ ᱫᱚ ᱪᱟᱞᱟᱜ ᱫᱚ ᱱᱟᱦᱟᱜ ᱵᱤᱯᱚᱫ ᱜᱮᱭᱟ᱾ ᱢᱟᱱᱮ ᱠᱚ ᱜᱚᱡ ᱵᱟᱲᱟ ᱟᱠᱟᱱᱟ, 8-10 ᱡᱚᱱ ᱦᱚᱲ ᱠᱚ ᱜᱚᱡ ᱟᱠᱟᱱᱟ ᱱᱚᱰᱮ ᱟᱬᱜᱚ ᱱᱚᱝᱠᱟ ᱛᱮᱠᱚ ᱪᱟᱞᱟᱣ ᱞᱮᱱᱠᱷᱟᱱ᱾ ᱟᱫᱚ ᱚᱱᱟᱛᱮ ᱱᱚᱰᱮ ᱠᱚ ᱯᱳᱥᱴᱟᱨ ᱠᱚ ᱮᱢ ᱩᱛᱟᱹᱨ ᱟᱠᱟᱫᱼᱟ, ᱵᱷᱤᱛᱚᱨ ᱠᱚ ᱯᱨᱚᱵᱮᱥ ᱱᱤᱥᱮᱫᱷ, ᱥᱳᱣᱡᱚᱱᱱᱚ ᱜᱨᱟᱢ ᱯᱚᱧᱪᱟᱭᱮᱛ ᱱᱩᱣᱟᱜᱟᱸ᱾ ᱟᱨ ᱦᱟᱱᱮ ᱦᱟᱸᱰᱮ ᱛᱟᱵᱚᱱ ᱜᱟᱹᱞᱤ ᱜᱟᱵᱫᱟᱨ, ᱜᱟᱹᱞᱤ ᱜᱟᱵᱫᱟᱨ᱾ ᱱᱚᱜᱼᱚ ᱱᱚᱸᱰᱮ ᱪᱮᱛᱟᱱ ᱞᱟᱛᱟᱨ ᱥᱮᱱ ᱠᱚ ᱟᱬᱜᱚ ᱞᱮᱱᱠᱷᱟᱱ ᱦᱚᱲ ᱠᱚ ᱜᱩᱡᱩᱜ ᱠᱟᱱᱟ, ᱦᱮᱸ ᱪᱮ? ᱟᱫᱚ ᱚᱱᱟᱛᱮ ᱱᱟᱦᱟᱜ ᱟᱫᱚ ᱟᱞᱮ ᱫᱚ ᱱᱟᱦᱟᱜ ᱵᱟᱞᱮ ᱟᱬᱜᱚᱱᱟ ᱚᱱᱛᱮ ᱫᱚ᱾ ᱟᱞᱮ ᱫᱚ ᱪᱮᱛᱟᱱ ᱠᱷᱚᱱᱟᱜ ᱜᱮᱞᱮ ᱧᱮᱞᱟ ᱱᱟᱦᱟᱜ᱾ ᱦᱟᱱᱛᱮ ᱨᱮ ᱦᱟᱱᱠᱩ ᱟᱭᱳ ᱠᱚᱠᱚ ᱦᱤᱡᱩᱜ ᱠᱟᱱ ᱛᱟᱵᱚᱣᱟ᱾ ᱠᱚᱭᱚᱜ ᱠᱚᱭᱚᱜ ᱠᱟᱛᱮ᱾ ᱱᱚᱣᱟ ᱢᱤᱫᱴᱮᱱ ᱱᱟᱦᱟᱜ ᱵᱷᱤᱭᱩ ᱯᱚᱭᱮᱱᱴ ᱠᱟᱱ ᱛᱟᱵᱚᱣᱟ, ᱦᱮᱸ ᱪᱮ? ᱱᱚᱰᱮ ᱠᱷᱚᱱᱟᱜ ᱫᱮᱡ ᱠᱟᱛᱮ ᱦᱚᱲ ᱠᱚ ᱧᱮᱞᱟ ᱱᱚᱛᱮ᱾ ᱚᱱᱠᱟ ᱛᱟᱵᱚᱱ ᱣᱟᱴᱟᱨᱯᱷᱚᱞ ᱫᱚ ᱚᱱᱠᱟ ᱧᱮᱞᱚᱜ ᱠᱟᱱ ᱛᱟᱵᱚᱣᱟ, ᱯᱩᱨᱟᱹ ᱠᱷᱟᱛᱨᱟ ᱜᱮ᱾ ᱚᱱᱛᱮ ᱫᱚ ᱱᱟᱦᱟᱜ, ᱱᱚᱜᱼᱚ ᱱᱚᱛᱮ ᱱᱟᱦᱟᱜ ᱵᱟᱠᱚ ᱟᱬᱜᱚ ᱦᱚᱪᱚᱣᱟᱜᱼᱟ, ᱚᱱᱛᱮ ᱫᱚ ᱱᱟᱦᱟᱜ ᱟᱬᱜᱚᱱ ᱢᱟᱱᱟ ᱜᱮᱭᱟ᱾ ᱛᱟᱨᱯᱚᱨᱮ ᱦᱟᱱᱛᱮ ᱱᱟᱦᱟᱜ ᱞᱟᱛᱟᱨ ᱨᱮ ᱱᱟᱦᱟᱜ ᱣᱟᱴᱟᱨᱯᱷᱚᱞ ᱫᱚ ᱢᱮᱱᱟᱜᱼᱟ᱾ ᱪᱚᱞᱚ ᱞᱟᱛᱟᱨ ᱥᱮᱱ ᱠᱟᱹᱴᱤᱡ ᱵᱚᱱ ᱟᱬᱜᱚ ᱧᱚᱜᱚᱜᱼᱟ᱾ ᱱᱤᱛᱚᱜ ᱫᱚ ᱯᱩᱨᱟᱹ ᱞᱟᱛᱟᱨ ᱥᱮᱱ ᱤᱧ ᱦᱮᱡ ᱟᱠᱟᱱ ᱛᱟᱵᱚᱣᱟ, ᱞᱟᱛᱟᱨ ᱠᱷᱚᱱᱟᱜ ᱯᱟᱨᱤᱧ ᱫᱮᱠᱷᱟᱣ ᱟᱯᱮ ᱠᱟᱱ ᱛᱟᱵᱚᱣᱟ᱾ ᱟᱫᱚ ᱱᱚᱰᱮ ᱱᱟᱜ ᱦᱮᱡ ᱠᱟᱛᱮᱧ ᱡᱟᱦᱟᱸᱧ ᱧᱮᱞ ᱠᱮᱜᱼᱟ, ᱟᱫᱚ ᱦᱚᱲ ᱜᱚᱡ ᱨᱮᱱᱟᱜ ᱠᱟᱨᱚᱱ ᱫᱚ ᱱᱚᱣᱟ ᱠᱟᱱᱟ, ᱵᱟᱝᱠᱷᱟᱱ ᱦᱚᱲ ᱫᱚᱠᱚ ᱞᱟᱹᱭᱟ ᱱᱚᱰᱮ ᱫᱚ ᱯᱟᱞᱮᱫ ᱵᱚᱸᱜᱟ ᱪᱮ ᱪᱤᱞᱤ ᱢᱮᱱᱟᱭᱟ᱾ ᱚᱸᱰᱮ ᱠᱷᱚᱱᱟᱜ ᱠᱚ ᱞᱮᱸᱡᱮᱫ ᱠᱟᱛᱮ ᱠᱚ ᱧᱩᱨᱩᱜᱼᱟ ᱪᱮᱛᱟᱱ, ᱦᱟᱸᱰᱮ ᱠᱚ ᱵᱟᱠᱚ ᱧᱟᱢ ᱠᱚᱣᱟ ᱦᱚᱲ, ᱦᱮᱸ ᱪᱮ? ᱟᱫᱚ ᱚᱱᱟ ᱜᱮ ᱱᱟᱜ ᱦᱚᱲ ᱪᱮᱫᱟᱜ ᱵᱟᱠᱚ ᱧᱟᱢ ᱠᱚᱣᱟ, ᱚᱱᱟ ᱫᱚ ᱱᱟᱜ ᱵᱟᱵᱚᱱ ᱞᱟᱹᱭ ᱫᱟᱲᱮᱭᱟᱜ ᱠᱟᱱᱟ᱾ ᱛᱚ ᱡᱟᱦᱟᱸᱭ ᱱᱟᱜ ᱡᱩᱫᱤ ᱚᱱᱠᱟᱛᱮ ᱦᱤᱡᱩᱜᱼᱟᱭ, ᱡᱩᱫᱤ ᱞᱮᱸᱡᱮᱫ ᱟᱠᱟᱱᱟᱭ, ᱢᱟᱱᱮ ᱩᱱᱤ ᱫᱚ ᱧᱩᱨᱩᱜ ᱜᱮᱭᱟᱭ ᱥᱤᱭᱳᱨ ᱚᱱᱟ ᱫᱚ, ᱦᱮᱸ ᱪᱮ? ᱟᱨ ᱵᱚᱸᱜᱟ ᱵᱩᱨᱩ ᱠᱚ ᱢᱟᱠᱚ ᱛᱟᱦᱮᱱ ᱜᱮᱭᱟ ᱵᱩᱨᱩ ᱫᱤᱥᱚᱢ ᱠᱚᱨᱮ ᱢᱟ, ᱦᱮᱸ ᱪᱮ? ᱚᱱᱟ ᱫᱚ ᱱᱟᱜ ᱵᱟᱵᱚᱱ ᱵᱟᱲᱟᱭᱟ ᱩᱱᱟᱹᱜ ᱫᱚ᱾ ᱟᱨ ᱱᱚᱰᱮ ᱡᱟᱦᱟᱸ ᱛᱤᱱᱟᱹᱜ ᱥᱤᱪᱩᱭᱮᱥᱚᱱ ᱧᱮᱞᱚᱜ ᱠᱟᱱᱟ ᱥᱮ, ᱦᱚᱲ ᱡᱩᱫᱤ ᱚᱱᱠᱟᱛᱮ ᱟᱬᱜᱚ ᱦᱤᱡᱩᱜᱼᱟᱭ, ᱚᱱᱟ ᱠᱚᱨᱮ ᱫᱚ ᱞᱮᱸᱡᱮᱫ ᱪᱟᱵᱟ ᱟᱠᱟᱱᱟ᱾ ᱩᱱᱤ ᱫᱚ ᱧᱩᱨᱩᱜᱼᱟᱭ ᱡᱩᱫᱤ, ᱱᱟᱰᱮ ᱥᱮᱴᱮᱨ ᱛᱮᱫᱚ ᱜᱚᱡ ᱩᱛᱟᱹᱨᱚᱜᱼᱟᱭ᱾ ᱦᱮᱸ? ᱦᱮᱸ? ᱞᱟᱛᱟᱨ ᱠᱚᱨᱮ ᱟᱨᱚ᱾ ᱟᱨᱚ ᱜᱟᱹᱦᱤᱨ ᱢᱮᱱᱟᱜᱼᱟ? ᱦᱮᱸ, ᱟᱫᱚ᱾ ᱚᱸᱰᱮ ᱫᱚ ᱵᱟᱠᱚ ᱪᱟᱞᱟᱣ ᱦᱚᱪᱚᱣᱟᱜᱼᱟ, ᱦᱮᱸ? ᱞᱮᱸᱡᱮᱫ ᱮᱱᱟ ᱢᱟᱱᱮ ᱞᱟᱛᱟᱨ ᱩᱴᱷᱟᱹᱣ᱾ ᱟᱨ ᱡᱩᱫᱤ ᱠᱚ ᱧᱟᱢ ᱠᱷᱟᱱ ᱧᱟᱢ ᱢᱮ, ᱧᱟᱢᱮᱭᱟ ᱠᱚ, ᱵᱟᱝᱠᱷᱟᱱ ᱫᱚ᱾ ᱵᱮᱯᱟᱨᱴᱟᱜ ᱫᱚ ᱱᱚᱝᱠᱟ ᱠᱟᱱᱟ, ᱮᱠᱪᱩᱭᱮᱞᱤ ᱱᱚᱰᱮ ᱡᱟᱦᱟᱸᱭ ᱧᱩᱨᱩᱜ ᱟᱭ, ᱧᱩᱨ ᱠᱟᱛᱮ ᱜᱚᱡ ᱞᱮᱱᱠᱷᱟᱱᱮ, ᱩᱱᱤ ᱫᱚ ᱱᱚᱣᱟ ᱠᱚᱨᱮ ᱫᱚ ᱵᱟᱭ ᱛᱟᱦᱮᱱᱟ, ᱦᱮᱸ ᱪᱮ? ᱯᱩᱨᱟᱹ ᱦᱟᱱᱛᱮ ᱟᱹᱰᱤ ᱡᱷᱟᱹᱞ ᱦᱟᱱᱛᱮ ᱞᱟᱛᱟᱨ ᱫᱷᱟᱹᱵᱤᱡ ᱮ ᱪᱟᱞᱟᱜᱼᱟ᱾ ᱟᱫᱚ ᱟᱫᱚᱢ ᱠᱚᱫᱚ ᱱᱚᱰᱮᱢ ᱠᱚ ᱞᱟᱹᱭᱮᱫᱼᱟ ᱯᱟᱸᱡᱟᱭ ᱠᱷᱟᱱ ᱵᱟᱠᱚ ᱵᱟᱢ ᱧᱟᱢᱮ ᱠᱷᱟᱱ, ᱦᱮᱸ? ᱟᱫᱚᱢ ᱠᱚᱫᱚ ᱠᱚ ᱞᱟᱹᱭᱮᱫᱼᱟ ᱵᱟᱠᱚ ᱧᱟᱢ ᱟᱠᱟᱫ ᱠᱚᱣᱟ, ᱟᱫ ᱟᱠᱟᱱᱟ ᱠᱚ ᱱᱚᱰᱮ ᱜᱮ᱾ ᱱᱚᱰᱮ ᱜᱮ, ᱦᱮᱸ? ᱦᱚᱸ᱾ ᱟᱫ ᱨᱮᱭᱟᱜ ᱠᱟᱛᱷᱟ ᱫᱚ ᱦᱩᱭᱱᱟ, ᱵᱟᱠᱚ ᱨᱟᱠᱟᱵ ᱫᱟᱲᱮᱭᱟᱜ ᱠᱚᱣᱟ᱾ ᱥᱚᱜᱮ ᱠᱷᱟᱹᱲᱚᱜᱼᱟ, ᱫᱷᱤᱨᱤ ᱯᱷᱤᱨᱤ ᱪᱮᱛᱟᱱ ᱨᱮ᱾ ᱦᱳᱭ, ᱦᱳᱭ᱾ ᱫᱟᱜ ᱰᱷᱮᱨ ᱛᱟᱦᱮᱱ ᱡᱚᱦᱚᱜ᱾ ᱟᱨ ᱟᱠᱚ ᱦᱚᱸᱛᱚ ᱚᱠᱟ ᱞᱮᱠᱟ ᱨᱮ ᱪᱟᱞᱟᱜ ᱛᱮ ᱱᱩᱠᱩ ᱯᱟᱱᱛᱮᱭᱟ᱾ ᱚᱱᱠᱟᱱᱟᱜ ᱠᱟᱱᱟ, ᱚᱱᱠᱟᱛᱮ ᱦᱚᱲ ᱪᱟᱞᱟᱣ ᱵᱟᱝ ᱜᱟᱱᱚᱜ, ᱱᱚᱝᱠᱟᱛᱮ ᱵᱟᱭ ᱯᱟᱥᱟᱭ᱾ ᱦᱳᱭ, ᱡᱩᱫᱤ ᱦᱳᱭ᱾ ᱵᱟᱭ ᱯᱟᱥᱟᱭ, ᱩᱱᱤ ᱦᱟᱱᱛᱮ ᱨᱮ ᱡᱩᱫᱤ ᱨᱮᱰᱮᱫ ᱠᱚᱜᱼᱟᱭ, ᱩᱱᱤ ᱵᱟᱭ ᱧᱟᱢᱚᱜᱼᱟ᱾ ᱦᱳᱭ, ᱦᱳᱭ᱾ ᱠᱟᱛᱷᱟ᱾ ᱡᱟᱛᱮ ᱚᱱᱟ ᱦᱚᱨ ᱛᱮ ᱪᱟᱞᱟᱜ ᱞᱟᱹᱜᱤᱫ ᱨᱟᱥᱛᱟ ᱵᱟᱹᱪᱩᱜ ᱟᱹᱱᱤᱡ, ᱱᱚᱝᱠᱟ ᱪᱮᱛᱟᱱ ᱛᱮᱵᱤᱱ ᱪᱟᱞᱟᱜᱼᱟ, ᱚᱸᱰᱮ ᱢᱟᱵᱤᱱ ᱵᱟᱹᱜᱤ ᱦᱚᱴᱚᱣᱟᱜᱼᱟ, ᱡᱩᱫᱤ ᱚᱸᱰᱮ ᱨᱮᱰᱮᱫ ᱠᱚᱜᱼᱟᱭ ᱚᱱᱟ ᱠᱚᱨᱮ, ᱮᱱᱠᱷᱟᱱ ᱟᱫᱚ ᱠᱚ ᱢᱮᱱᱟ ᱵᱟᱭ ᱠᱚ ᱧᱟᱢᱚᱜᱼᱟ᱾ ᱠᱟᱛᱷᱟ ᱦᱩᱭᱱᱟ, ᱚᱸᱰᱮ ᱪᱟᱞᱟᱜ ᱨᱮᱭᱟᱜ ᱦᱚᱨ ᱜᱮ ᱵᱟᱹᱪᱩᱜᱼᱟ, ᱮᱱᱠᱷᱟᱱ ᱚᱸᱰᱮ ᱡᱩᱫᱤ ᱛᱟᱦᱮᱱᱟ, ᱟᱫ ᱮᱱ ᱜᱮᱭᱟᱭ᱾ ᱦᱳᱭ, ᱦᱳᱭ, ᱦᱳᱭ᱾ ᱜᱟᱹᱞᱤ ᱜᱟᱵᱫᱟᱨ᱾ ସେ ନାଁଟା ଶୁଣିକରି ତ ଆମେ ଯିବା କହୁନୁ। ହଁ। ଆମେ ବି ଯେତେବେଳେ ପ୍ରଥମ ସେମିତି ଗାଲି ଗବଦର ଶୁଣିଲୁ, ଆମେ ଭାବିଲୁ କି ସେ କୁମ୍ଭକର୍ଣ୍ଣ ରକମ ଲୋକଟା ସେଠି ବୋଧେ ଥିଲା। ଗାଲି ଗବଦର, ଏକଦମ ଗବର ସିଂ, ଏମିତି ଲାଗିଲା। ନା, ନା, ଏମିତି ଲାଗିଲା। ᱧᱩᱛᱩᱢ ᱡᱟᱦᱟᱸ ᱞᱮᱠᱟ ᱟᱸᱡᱚᱢᱚᱜ ᱠᱟᱱᱟ ᱥᱮ, ᱜᱟᱹᱞᱤ ᱜᱟᱵᱫᱟᱨ, ᱦᱮᱸ᱾ ᱜᱟᱹᱞᱤ ᱜᱟᱵᱫᱟᱨ᱾ ᱜᱟᱹᱞᱤ ᱜᱟᱵᱫᱟᱨ᱾ ᱟᱨ ᱱᱚᱰᱮ ᱫᱚ ᱪᱮᱫᱟᱜ ᱠᱚ ᱵᱷᱩᱜᱟᱹᱜ ᱞᱮᱫᱼᱟ? ᱯᱟᱞᱮ ᱠᱚ ᱤᱭᱟᱹᱭᱟ ᱢᱮᱱᱛᱮ᱾ ᱵᱞᱟᱥᱴᱤᱝ᱾ ᱯᱚᱠᱤᱝ᱾ ᱵᱞᱟᱥᱴᱤᱝ᱾ ᱵᱞᱟᱥᱴᱤᱝ ᱫᱚ ᱵᱟᱝ᱾ ᱱᱚᱰᱮ ᱫᱚ ᱯᱤᱞᱟᱨ ᱵᱟᱠᱷᱨᱟ ᱠᱚ ᱵᱮᱱᱟᱣᱮᱫ ᱛᱟᱦᱮᱸᱫ ᱚᱱᱟ ᱫᱚ᱾ ᱯᱤᱞᱟᱨ ᱞᱟᱹᱜᱤᱫ ᱠᱚ ᱰᱨᱤᱞ ᱞᱮᱫᱼᱟ᱾ ᱱᱚᱰᱮ ᱦᱚᱸ ᱚᱲᱟᱜ ᱦᱩᱱᱟᱹᱝ ᱠᱚ ᱵᱮᱱᱟᱣᱟ, ᱚᱸᱰᱮ ᱞᱮᱠᱟ᱾ ᱱᱚᱰᱮ ᱠᱚ ᱰᱨᱤᱞ ᱠᱟᱜ ᱱᱚᱰᱮ᱾ ᱟᱫᱚ ᱛᱟᱵᱚᱱ ᱱᱚᱜᱼᱚ ᱱᱚᱝᱠᱟ ᱛᱟᱦᱮᱸ ᱠᱟᱱᱟ ᱱᱚᱰᱮᱱᱟᱜ ᱦᱤᱥᱴᱨᱤ ᱠᱚᱫᱚ᱾ ᱟᱨ ᱦᱚᱲ ᱜᱚᱡ ᱨᱮᱱᱟᱜ ᱠᱟᱨᱚᱱ ᱢᱟᱵᱚᱱ ᱵᱟᱲᱟᱭ ᱠᱮᱜᱼᱟ, ᱞᱮᱸᱡᱮᱫ ᱛᱮ ᱧᱩᱨ ᱞᱮᱱᱠᱷᱟᱱ ᱦᱚᱲᱮ ᱜᱩᱡᱩᱜ ᱜᱮᱭᱟ᱾ ᱟᱨ ᱜᱚᱡ ᱞᱮᱱᱠᱷᱟᱱᱮ ᱩᱱᱤ ᱚᱠᱟ ᱫᱷᱤᱨᱤ ᱪᱤᱨᱤᱡ ᱨᱮ ᱵᱚᱞᱚᱱᱟᱭ, ᱚᱸᱰᱮ ᱦᱚᱲ ᱪᱟᱞᱟᱣ ᱠᱟᱛᱮᱢ ᱯᱟᱸᱡᱟᱭᱟ ᱪᱮᱫ ᱞᱮᱠᱟᱨᱮ, ᱚᱱᱟᱛᱮ ᱞᱟᱹᱭᱟᱠᱚ ᱦᱚᱲ ᱵᱟᱠᱚ ᱧᱟᱢᱚᱜᱼᱟ, ᱦᱮᱸ ᱪᱮ? ᱱᱚᱰᱮ ᱠᱷᱚᱱᱟᱜ ᱯᱟᱹᱨᱤᱧ ᱫᱮᱠᱷᱟᱣ ᱟᱯᱮ ᱠᱟᱱ ᱛᱟᱵᱚᱣᱟ᱾ ᱱᱚᱜᱼᱚ ᱱᱚᱝᱠᱟ᱾ ᱢᱟᱱᱮ ᱯᱩᱨᱟᱹ ᱠᱷᱟᱛᱨᱟ ᱜᱮ ᱱᱚᱝᱠᱟ ᱛᱟᱵᱚᱱ, ᱦᱮᱸ ᱪᱮ᱾ ᱠᱟᱹᱴᱤᱡ ᱤᱧ ᱫᱮᱠᱷᱟᱣ ᱟᱯᱮ ᱠᱟᱱ ᱛᱟᱵᱚᱱᱟ, ᱦᱟᱱᱮ ᱦᱟᱸᱰᱮ ᱫᱚ ᱪᱮᱛᱟᱱ, ᱱᱚᱝᱠᱟᱛᱮ, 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 ᱦᱟᱱᱮ ᱦᱟᱸᱰᱮ ᱫᱚ ᱞᱟᱛᱟᱨ᱾ ᱚᱱᱮ ᱚᱱᱠᱟ ᱧᱮᱞᱚᱜ ᱠᱟᱱ ᱛᱟᱵᱚᱱᱟ ᱯᱩᱨᱟᱹ᱾ ᱟᱫᱚ ᱛᱟᱵᱚᱱ ᱚᱸᱰᱮ ᱠᱷᱚᱱᱟᱜ ᱦᱟᱱᱛᱮ ᱪᱟᱞᱟᱜ ᱫᱚ ᱱᱟᱦᱟᱜ ᱠᱚ ᱢᱟᱱᱟ ᱟᱠᱟᱜᱼᱟ, ᱦᱮᱸ ᱪᱮ᱾ ᱚᱱᱛᱮ ᱫᱚ ᱵᱟᱠᱚ ᱪᱟᱞᱟᱣ ᱦᱚᱪᱚᱣᱟᱜᱼᱟ, ᱚᱸᱰᱮ ᱯᱳᱥᱴᱟᱨ ᱠᱚ ᱚᱞ ᱟᱠᱟᱜᱼᱟ᱾ ᱟᱫᱚ ᱟᱵᱚ ᱫᱚ ᱱᱚᱰᱮ ᱫᱷᱟᱹᱵᱤᱡ ᱜᱮᱵᱚᱱ ᱦᱮᱡ ᱟᱠᱟᱱᱟ, ᱦᱮᱸ ᱪᱮ᱾ ᱠᱷᱟᱹᱞᱤ ᱱᱚᱰᱮᱱᱟᱜ ᱫᱟᱜ ᱠᱟᱹᱴᱤᱡ ᱵᱚᱱ ᱡᱚᱴᱮᱫ ᱧᱚᱜ ᱦᱚᱴᱚ ᱠᱟᱜᱼᱟ, ᱜᱟᱹᱞᱤ ᱜᱚᱵᱫᱚᱨ ᱨᱮᱱᱟᱜ᱾ ᱱᱚᱰᱮ ᱠᱷᱚᱱᱟᱜ ᱫᱚ ᱦᱟᱱᱛᱮ ᱫᱚ ᱵᱷᱟᱹᱭ ᱰᱮᱧᱡᱟᱨ ᱜᱮᱭᱟ ᱮᱠᱪᱩᱭᱮᱞᱤ᱾ ᱱᱚᱣᱟ ᱠᱚᱨᱮ ᱫᱚ ᱯᱩᱨᱟᱹ ᱞᱮᱸᱡᱮᱫ ᱜᱮᱭᱟ ᱥᱮ᱾ ᱟᱫᱚ ᱦᱟᱱᱛᱮᱢ ᱟᱬᱜᱚ ᱞᱮᱱᱠᱷᱟᱱ, ᱞᱮᱸᱡᱮᱫ ᱞᱮᱱᱠᱷᱟᱱᱮᱢ, ᱯᱩᱨᱟᱹ ᱟᱢ ᱫᱚ ᱞᱟᱛᱟᱨ ᱥᱮᱴᱮᱨ ᱛᱮᱫᱚ ᱡᱟᱝ ᱡᱤᱞ ᱠᱚ ᱢᱤᱫ ᱴᱷᱮᱱ ᱜᱚᱫᱚᱜ ᱛᱟᱢᱟ᱾ ᱟᱫᱚ ᱛᱟᱵᱚᱱ ᱴᱷᱤᱠ ᱜᱮᱭᱟ, ᱟᱨ ᱱᱚᱰᱮ ᱠᱷᱚᱱᱟᱜ ᱫᱚᱵᱚᱱ ᱩᱰᱩᱠᱚᱜᱼᱟ᱾ ᱱᱤᱛᱚᱜ ᱫᱚ ᱧᱮᱞ ᱦᱩᱭᱱᱟ ᱟᱨ ᱱᱚᱰᱮᱱᱟᱜ ᱨᱚᱦᱚᱥᱥᱚ ᱵᱟᱰᱟᱭ ᱦᱩᱭᱱᱟ᱾ ᱟᱨ ᱡᱟᱹᱥᱛᱤ ᱫᱚ ᱱᱟᱦᱟᱜ ᱨᱚᱦᱚᱥᱥᱚ ᱵᱟᱝ ᱛᱟᱦᱮᱸ ᱠᱟᱱᱟ, ᱦᱚᱯᱚᱱ ᱫᱷᱟᱨᱟ ᱜᱮ᱾ ᱟᱞᱮ ᱨᱮᱱ ᱠᱚ ᱧᱮᱞ ᱵᱷᱟᱜᱟᱣᱱᱟ ᱥᱮ ᱵᱟᱝ ᱦᱟᱱᱛᱮ ᱨᱮ? ᱯᱷᱳᱴᱳᱜ ᱠᱟᱱ ᱛᱟᱞᱮᱭᱟ ᱠᱚ ᱦᱟᱱᱛᱮ ᱨᱮ᱾ ᱱᱚᱜᱼᱚ ᱱᱚᱝᱠᱟ ᱧᱮᱞᱚᱜ ᱠᱟᱱ ᱛᱟᱵᱚᱣᱟ᱾ ᱱᱚᱝᱠᱟ ᱛᱟᱵᱚ, ᱚᱱᱟ ᱫᱚ ᱢᱮᱱ ᱜᱮᱴ ᱠᱟᱱᱟ ᱱᱚᱰᱮᱱ ᱜᱟᱹᱞᱤ ᱜᱚᱵᱫᱚᱨ ᱨᱮᱱᱟᱜ᱾ ᱱᱚᱛᱮ ᱨᱮᱠᱚ ᱯᱷᱳᱴᱳᱜ ᱠᱟᱱ ᱛᱟᱵᱚᱣᱟ᱾ ᱱᱚᱣᱟ ᱠᱚᱫᱚ ᱡᱟᱦᱟᱸ ᱛᱤᱱᱟᱹᱜ ᱵᱮᱱᱟᱣ ᱠᱟᱱᱟ, ᱱᱚᱣᱟ ᱠᱚᱫᱚ ᱱᱟᱞᱠᱳ ᱠᱳᱢᱯᱟᱱᱤ ᱜᱮ ᱵᱮᱱᱟᱣ ᱦᱚᱪᱚ ᱟᱠᱟᱫᱼᱟᱭ᱾ ᱚᱸᱰᱮ ᱠᱚ ᱯᱷᱳᱴᱳᱜ ᱠᱟᱱ ᱛᱟᱵᱚᱣᱟ᱾ ᱞᱟᱸᱫᱚ ᱜᱚ, ᱞᱟᱸᱫᱚ, ᱞᱟᱸᱫᱚ, ᱯᱷᱳᱴᱳᱪᱷᱤ᱾ ᱦᱮᱸ᱾ ᱮᱠ ᱱᱚᱢᱵᱚᱨ᱾ No, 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 no. ᱞᱟᱸᱫᱚ, ᱞᱟᱸᱫᱚ, ᱯᱷᱳᱴᱳᱪᱷᱤ᱾ ᱯᱷᱳᱴᱳᱜ ᱠᱟᱱ ᱛᱟᱞᱮᱭᱟ ᱠᱚ ᱱᱟᱦᱟᱜ ᱱᱩᱠᱩ ᱫᱚ, ᱤᱧ ᱫᱩᱧ ᱵᱷᱤᱰᱤᱭᱳᱭᱮᱫ ᱠᱚ ᱛᱟᱵᱚᱣᱟ᱾ ᱱᱚᱰᱮ ᱵᱟᱹᱨᱟᱹᱲ ᱵᱟᱹᱵᱩ ᱱᱩᱭ ᱛᱟᱹᱨᱩᱵ ᱥᱟᱞᱟᱜ ᱮ ᱯᱷᱳᱴᱳᱜ ᱠᱟᱱ ᱛᱟᱵᱚᱣᱟ᱾ ᱦᱳᱭ᱾ ᱯᱷᱳᱴᱳᱜ ᱠᱟᱹᱱᱟᱹᱧ ᱟᱨ ᱱᱟᱦᱟᱜ ᱚᱱᱟ ᱯᱷᱳᱴᱳ ᱱᱟᱦᱟᱜ ᱞᱮ ᱧᱮᱞ ᱦᱚᱪᱚ ᱯᱮ ᱜᱮᱭᱟ᱾ ᱧᱮᱞ ᱦᱚᱪᱚ ᱯᱮ ᱜᱮᱭᱟ ᱱᱟᱦᱟᱜ᱾ ᱦᱳᱭ᱾ ᱟᱨ ᱱᱟᱛᱮ ᱨᱮ ᱵᱟᱨ ᱦᱚᱲ ᱛᱟᱵᱚᱱ, ᱱᱩᱠᱤᱱ ᱫᱚ ᱦᱟᱹᱛᱤ ᱨᱮᱠᱤᱱ ᱫᱮᱡ ᱟᱠᱟᱱ ᱛᱮᱠᱤᱱ ᱞᱟᱜᱟᱭ ᱠᱟᱱᱟ᱾ ᱟᱨ ᱱᱚᱰᱮ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱣᱟ, ᱱᱚᱣᱟ ᱫᱚ ᱡᱚᱱᱰᱨᱟ ᱠᱟᱱᱟ ᱥᱮ ᱪᱮᱫ ᱠᱟᱱᱟ ᱱᱟᱦᱟᱜ, ᱠᱤᱱᱛᱩ ᱟᱹᱰᱤ ᱛᱟᱜᱽᱲᱟ ᱦᱩᱭ ᱟᱠᱟᱱᱟ᱾ ᱡᱚᱱᱰᱨᱟ ᱜᱮ ᱯᱟᱞᱮ, ᱦᱳᱭ, ᱡᱚᱱᱰᱨᱟ ᱜᱮ, ᱡᱚᱱᱰᱨᱟ ᱜᱮ᱾ ᱟᱨ ᱱᱚᱣᱟ ᱪᱮᱫ ᱠᱟᱱ ᱪᱚ, ᱱᱚᱣᱟ, ᱚᱱᱟ ᱠᱚᱠᱚ ᱪᱟᱥ ᱟᱠᱟᱫᱼᱟ, ᱠᱤᱱᱛᱩ ᱟᱹᱰᱤ ᱫᱟᱨᱩᱱ ᱜᱮ ᱦᱩᱭ ᱟᱠᱟᱱᱟ᱾ ᱚᱸᱰᱮ ᱢᱤᱫᱴᱮᱱ ᱡᱚ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱣᱟ, ᱡᱚᱱᱰᱨᱟ ᱡᱚ᱾ ᱱᱚᱜᱼᱚᱭ ᱛᱚᱨᱟ, ᱱᱚᱜᱼᱚᱭ ᱛᱚᱨᱟ ᱡᱚᱱᱰᱨᱟ ᱡᱚ᱾ ᱟᱨ ᱱᱚᱣᱟ ᱠᱚᱨᱮ ᱡᱚᱜ ᱠᱟᱱᱟ, ᱱᱚᱜᱼᱚ ᱱᱟ ᱠᱚᱨᱮ᱾ ᱱᱩᱠᱤᱱ ᱵᱟᱨᱭᱟ ᱜᱤᱫᱽᱨᱟᱹ ᱰᱟᱝᱨᱤ ᱜᱩᱯᱤ ᱠᱷᱚᱱᱟᱜ ᱠᱤᱱ ᱨᱩᱣᱟᱹᱲ ᱠᱟᱱᱟ᱾ ᱴᱷᱤᱲᱤᱝ ᱴᱷᱤᱯᱤᱝ, ᱴᱷᱤᱲᱤᱝ ᱴᱷᱤᱯᱤᱝ᱾ ᱱᱚᱣᱟ ᱫᱚ ᱜᱮᱴ ᱠᱟᱱᱟ ᱱᱟᱦᱟᱜ, ᱱᱚᱰᱮ ᱞᱮ ᱵᱟᱹᱜᱤ ᱦᱚᱴᱚ ᱟᱫᱟ᱾ ᱟᱨ ᱱᱚᱰᱮ ᱦᱚᱸ ᱱᱟᱦᱟᱜ 100 ᱴᱟᱠᱟ ᱠᱟᱛᱮ ᱠᱚ ᱤᱫᱤ ᱠᱮᱜᱼᱟ᱾ ᱟᱫᱚ ᱠᱤᱱᱛᱩ 100 ᱴᱟᱠᱟ ᱠᱟᱛᱮ ᱠᱚ ᱤᱫᱤᱭᱮᱜᱼᱟ, ᱠᱳᱱᱳ ᱰᱮᱵᱷᱞᱚᱯ ᱵᱟᱠᱚ ᱵᱮᱱᱟᱣ ᱠᱟᱜᱼᱟ, ᱦᱮᱸ ᱪᱮ? ᱟᱫᱚ ᱡᱟᱦᱟᱸ ᱜᱮ ᱫᱮᱭ ᱫᱤᱱᱩ, ᱮᱢᱟᱦᱟᱫ ᱠᱚᱣᱟᱞᱮ᱾ ᱟᱫᱚ ᱱᱤᱛᱚᱜ ᱫᱚ ᱱᱟᱛᱮ ᱞᱮ ᱪᱟᱞᱟᱜ ᱠᱟᱱᱟ ᱱᱟᱦᱟᱜ, ᱚᱠᱟ ᱥᱮᱱ ᱞᱮ ᱪᱟᱞᱟᱜ ᱠᱟᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱛᱮ ᱠᱷᱚᱱᱟᱜ ᱵᱚᱱ ᱦᱮᱡ ᱟᱠᱟᱱ ᱛᱮ? ᱵᱟᱝᱜᱮ, ᱯᱚᱴᱟᱝᱜᱤ᱾ ᱚ, ᱯᱚᱴᱟᱝᱜᱤ᱾ ᱚ ᱦᱚᱸ᱾ ᱞᱟᱛᱟᱨ ᱠᱷᱚᱱ ᱥᱤᱫᱷᱟᱹ ᱦᱟᱱᱛᱮ ᱯᱟᱨᱚᱢ ᱠᱷᱟᱱ ᱟᱸᱫᱷᱨᱟ᱾ ᱚ ᱦᱚᱸ᱾ ᱦᱟᱱᱛᱮ ᱫᱚ ᱱᱟᱦᱟᱜ ᱟᱸᱫᱷᱨᱟ ᱢᱮᱱᱟᱜᱼᱟ, ᱦᱟᱱᱛᱮ? ᱚ, ᱦᱟᱱᱛᱮ ᱫᱚ ᱟᱸᱫᱷᱨᱟ? ᱟᱸᱫᱷᱨᱟ ᱯᱨᱚᱫᱮᱥ? ᱚᱠᱟ ᱠᱷᱚᱱ ᱟᱸᱫᱷᱨᱟ ᱯᱟᱲᱟᱜ ᱠᱟᱱᱟ? ᱱᱚᱝᱠᱟ ᱱᱚᱰᱮ ᱵᱚᱱ ᱟᱬᱜᱚᱱᱟ᱾ ᱮᱱᱟᱝ ᱫᱚ ᱛᱟᱵᱚᱱ ᱱᱚᱝᱠᱟ ᱛᱮᱞᱮ ᱪᱟᱞᱟᱣ ᱮᱱᱟ, ᱦᱮᱸ? ᱟᱨ ᱱᱚᱝᱠᱟ ᱛᱮ ᱪᱟᱞᱟᱣ ᱠᱟᱛᱮ ᱦᱟᱱᱛᱮ ᱨᱮ ᱜᱚᱴᱟ ᱵᱩᱨᱩ ᱫᱟᱬᱟ ᱠᱟᱛᱮ ᱛᱟᱨᱯᱚᱨ ᱱᱚᱝᱠᱟ ᱛᱮᱞᱮ ᱟᱬᱜᱚ ᱦᱮᱡ ᱮᱱᱟ ᱱᱚᱣᱟ ᱛᱮ᱾ ᱟᱫᱚ ᱱᱚᱰᱮ ᱫᱚ ᱯᱚᱨᱤᱵᱟᱨ ᱠᱚᱫᱚ ᱟᱹᱰᱤ ᱥᱚᱥᱛᱟ ᱜᱮᱭᱟ᱾ ᱱᱚᱰᱮ ᱫᱚ ᱡᱚᱛᱚ ᱪᱮᱫ ᱠᱚ ᱞᱟᱹᱭᱟ, ᱢᱟᱱᱮ ᱪᱟᱹᱥᱤ ᱜᱮᱠᱚ ᱟᱹᱜᱩᱭᱮᱫᱼᱟ, ᱪᱟᱹᱥᱤ ᱜᱮ ᱰᱟᱭᱨᱮᱠᱴ ᱠᱚ ᱟᱹᱠᱷᱨᱤᱧᱮᱫᱼᱟ᱾ ᱟᱵᱚ ᱥᱮᱫ ᱞᱮᱠᱟ ᱫᱚ ᱤᱭᱟᱹ ᱫᱚ ᱵᱟᱝᱟ, ᱵᱮᱯᱟᱨᱤ ᱠᱚᱫᱚ ᱵᱟᱝᱟ᱾ ᱚᱱᱟ ᱵᱮᱯᱟᱨᱤ ᱠᱚ ᱵᱚᱞᱚ ᱞᱮᱱᱠᱷᱟᱱ ᱜᱮᱛᱚ ᱫᱟᱢ ᱫᱚ ᱰᱷᱮᱨᱚᱜᱼᱟ᱾ ᱟᱨ ᱱᱚᱰᱮ ᱫᱚ ᱯᱩᱨᱟᱹ ᱱᱚᱣᱟ ᱠᱳᱨᱟᱯᱩᱴ ᱮᱞᱟᱠᱟ ᱫᱚ ᱠᱚᱝᱜᱨᱮᱥᱟᱜ ᱨᱟᱡᱽ ᱠᱟᱱᱟ ᱱᱟᱦᱟᱜ᱾ ᱱᱚᱛᱮ ᱫᱚ ᱠᱚᱝᱜᱨᱮᱥ ᱮ ᱫᱟᱲᱮ ᱟᱠᱟᱱᱟ, ᱦᱮᱸ ᱪᱮ? ᱱᱚᱛᱮ ᱚᱱᱟᱛᱮ ᱱᱚᱣᱟ ᱠᱚᱨᱮ ᱫᱚ ᱟᱹᱰᱤ ᱪᱮᱦᱨᱟ ᱜᱮ ᱱᱚᱣᱟ ᱠᱚᱫᱚ ᱦᱮᱱᱟᱜᱼᱟ᱾ ᱟᱫᱚ ᱛᱟᱵᱚᱱ ᱱᱤᱛᱚᱜ ᱫᱚᱞᱮ ᱥᱮᱴᱮᱨ ᱮᱱᱟ᱾ ᱱᱚᱣᱟ ᱫᱚ ᱱᱟᱦᱟᱜ ᱱᱟᱞᱠᱳ ᱴᱟᱣᱩᱱ ᱨᱮᱱᱟᱜ ᱜᱮᱴ ᱠᱟᱱᱟ᱾ ᱟᱨ ᱱᱚᱣᱟ ᱵᱷᱤᱛᱤᱨ ᱨᱮᱜᱮ ᱱᱟᱦᱟᱜ ᱟᱞᱮ ᱫᱚᱞᱮ ᱛᱟᱦᱮᱱ ᱠᱟᱱᱟ ᱱᱟᱦᱟᱜ᱾ ᱱᱚᱣᱟ ᱪᱮᱛᱟᱱ ᱨᱮ ᱢᱚᱴᱟ ᱢᱚᱴᱟ ᱛᱮᱠᱚ ᱚᱞ ᱟᱠᱟᱫᱼᱟ, ᱡᱩᱞᱩᱜ ᱠᱟᱱᱟ ᱱᱟᱞᱠᱳ ᱴᱟᱣᱩᱱ᱾ ᱟᱫᱚ ᱱᱟᱦᱟᱜ ᱱᱤᱛᱚᱜ ᱞᱮ ᱥᱮᱴᱮᱨ ᱟᱠᱟᱱᱟ, ᱱᱚᱣᱟ ᱫᱚ ᱱᱟᱦᱟᱜ ᱠᱚ ᱢᱮᱛᱟᱜᱼᱟ ᱦᱚᱱᱩᱢᱟᱱ ᱵᱷᱟᱴᱤᱠᱟ, ᱦᱮᱸ ᱪᱮ? ᱟᱫᱚ ᱱᱚᱰᱮ ᱱᱟᱦᱟᱜ ᱦᱚᱱᱩᱢᱟᱱ ᱠᱚ ᱵᱮᱱᱟᱣ ᱟᱠᱟᱫᱮᱭᱟ ᱢᱤᱫᱴᱟᱝ ᱦᱟᱹᱬᱩ ᱵᱚᱸᱜᱟ, ᱮᱠᱫᱚᱢ ᱟᱹᱰᱤ ᱢᱟᱨᱟᱝ᱾ ᱟᱫᱚ ᱱᱟᱦᱟᱜ ᱛᱮᱦᱮᱧ ᱫᱚ ᱱᱟᱦᱟᱜ ᱱᱚᱜᱼᱚ ᱱᱚᱝᱠᱟ ᱵᱟᱦᱨᱮ ᱠᱷᱚᱱᱟᱜ ᱜᱤᱧ ᱫᱮᱠᱷᱟᱣ ᱟᱯᱮ ᱠᱟᱱ ᱛᱟᱵᱚᱣᱟ᱾ ᱟᱨ ᱛᱮᱦᱮᱧ ᱫᱚ ᱱᱟᱦᱟᱜ ᱧᱤᱫᱟᱹ ᱵᱮᱲᱟ ᱠᱟᱱᱟ, ᱦᱮᱸ ᱪᱮ? ᱜᱟᱯᱟ ᱱᱟᱦᱟᱜ ᱥᱤᱧ ᱵᱮᱲᱟ ᱱᱟᱦᱟᱜ ᱵᱮᱥ ᱞᱮᱠᱟ ᱵᱚᱱ ᱧᱮᱞᱟ᱾ ᱱᱤᱛᱚᱜ ᱫᱚ ᱱᱟᱦᱟᱜ ᱞᱮ ᱞᱟᱸᱜᱟ ᱧᱚᱜ ᱠᱟᱱᱟ ᱥᱮ, ᱟᱫᱚ ᱵᱟᱝ ᱵᱚᱞᱚᱱ ᱥᱟᱱᱟᱭᱮᱫ ᱞᱮᱭᱟ ᱚᱱᱟᱛᱮ ᱦᱟᱸᱜ᱾ ᱱᱟᱞᱤ ᱪᱟ ᱞᱮ ᱧᱩᱭᱟ ᱢᱮᱱᱛᱮ ᱱᱟᱞᱤ ᱪᱟ ᱵᱟᱞᱮ ᱧᱟᱢ ᱞᱮᱜᱼᱟ, ᱟᱫᱚ ᱱᱚᱣᱟ ᱫᱚ ᱤᱭᱟᱹ ᱪᱟ᱾ ᱤᱭᱟᱹ ᱪᱟ᱾ ᱛᱚᱣᱟ ᱪᱟ᱾ ᱛᱚᱣᱟ ᱪᱟ᱾ ᱦᱳᱭ, ᱚᱱᱟ ᱞᱮ ᱛᱟᱡᱟ ᱜᱚᱫ ᱠᱟᱜᱼᱟ᱾